ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱟᱵᱟᱨ ᱱᱟᱣᱟ ᱢᱤᱫᱴᱟᱝ ᱵᱞᱚᱜ ᱠᱟᱛᱮ ᱥᱮᱴᱮᱨ ᱠᱟᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ, ᱵᱟᱦᱟᱨ ᱨᱮ ᱩᱰᱩᱠ ᱠᱟᱹᱱᱟᱹᱧ ᱟᱨ ᱩᱱᱤ ᱱᱤᱛᱚᱜ ᱜᱟᱹᱰᱤ ᱩᱰᱩᱠᱮᱜᱼᱟ ᱚᱸᱰᱮ ᱠᱷᱚᱱ᱾ ᱟᱨ ᱤᱧ ᱫᱚ ᱵᱮᱜᱽ ᱥᱟᱵ ᱠᱟᱛᱮ ᱠᱟᱹᱴᱤᱡ ᱪᱩᱞᱩᱝ ᱪᱟᱞᱟᱜ ᱠᱟᱱᱟᱞᱤᱧ ᱢᱟᱨᱠᱮᱴ ᱥᱮᱱ᱾ ᱟᱹᱰᱤᱜᱟᱱ ᱠᱤᱪᱷᱩ ᱠᱤᱨᱤᱧ ᱨᱮᱱᱟᱜ ᱦᱚᱸ ᱢᱮᱱᱟᱜᱼᱟ, ᱱᱚᱨᱢᱟᱞ ᱰᱮᱞᱤ ᱞᱟᱭᱤᱯᱷ ᱨᱮᱱᱟᱜ ᱡᱟ ᱞᱟᱜᱟᱜ ᱜᱮᱭᱟ ᱚᱱᱟ ᱠᱚ ᱢᱮᱱᱟᱜᱼᱟ᱾ ᱟᱨ ᱱᱚᱰᱮ ᱢᱤᱫᱴᱟᱝ ᱢᱮᱱᱟᱜᱼᱟ ᱰᱷᱟᱠᱱᱤ, ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱦᱩᱭᱩᱜ ᱠᱟᱱᱟ ᱚᱱᱟ ᱱᱚᱱ ᱥᱴᱤᱠ ᱠᱚᱨᱮᱱᱟᱜ ᱰᱷᱟᱠᱱᱤ᱾ ᱛᱚ ᱱᱚᱣᱟ ᱨᱮᱱᱟᱜ ᱚᱱᱟ ᱪᱮᱛᱟᱱ ᱯᱟᱨᱴ ᱴᱟ ᱨᱟᱹᱯᱩᱫ ᱟᱠᱟᱱᱟ, ᱛᱚ ᱚᱱᱟᱜᱮ ᱯᱟᱸᱡᱟ ᱞᱟᱹᱜᱤᱫ ᱜᱮ ᱪᱟᱞᱟᱜ ᱠᱟᱱᱟᱞᱤᱧ, ᱡᱩᱫᱤ ᱥᱟᱨᱟ ᱜᱟᱱᱚᱜᱼᱟ᱾ ᱛᱚ ᱠᱟᱹᱴᱤᱡ ᱪᱩᱞᱩᱝ ᱩᱰᱩᱠ ᱠᱟᱱᱟᱞᱤᱧ ᱟᱨ ᱥᱟᱶᱛᱮ ᱡᱤᱞ ᱠᱚ ᱠᱤᱨᱤᱧ ᱛᱟᱨᱟᱭᱟᱞᱤᱧ᱾ ᱟᱨ ᱱᱩᱭ ᱜᱟᱹᱰᱤ ᱥᱴᱟᱨᱴ ᱵᱟᱝ ᱦᱩᱭᱩᱜ ᱠᱟᱱ ᱛᱟᱭᱟ᱾ ᱵᱟᱝᱟ, ᱛᱮᱦᱮᱧ ᱫᱚ ᱟᱹᱰᱤ ᱞᱚᱜᱚᱱ ᱜᱮ ᱦᱩᱭᱱᱟ᱾ ᱛᱚ ᱪᱚᱞᱚ ᱱᱚᱰᱮ ᱠᱷᱚᱱ ᱜᱮ ᱮᱛᱚᱦᱚᱵ ᱠᱮᱭᱟᱞᱤᱧ᱾ ᱟᱨ ᱪᱮᱫ ᱪᱮᱫ ᱪᱤᱠᱟᱹᱭᱟᱞᱤᱧ ᱵᱟᱹᱞᱤᱧ ᱪᱤᱠᱟᱹᱭᱟᱞᱤᱧ ᱫᱮᱠᱷᱟᱭ ᱯᱮᱭᱟᱹᱧ, ᱟᱯᱮ ᱦᱚᱸ ᱧᱮᱞ ᱛᱟᱵᱚᱱ ᱯᱮ ᱱᱚᱰᱮ ᱠᱷᱚᱱ ᱱᱚᱣᱟ ᱵᱞᱚᱜ ᱴᱟ᱾ ᱱᱩᱭ ᱫᱚ ᱛᱮᱦᱮᱧ ᱡᱤᱞ ᱡᱚᱢ ᱥᱟᱱᱟ ᱟᱠᱟᱫᱮᱭᱟ, ᱚᱱᱟ ᱠᱷᱟᱹᱛᱤᱨ ᱛᱮᱦᱮᱧ ᱦᱮᱡ ᱟᱠᱟᱱᱟ ᱠᱤᱨᱤᱧ᱾ ᱦᱮᱡ ᱠᱟᱱᱟᱞᱤᱧ ᱟᱨ ᱱᱚᱣᱟ ᱚᱞᱨᱮᱰᱤ ᱧᱟᱢ ᱦᱩᱭ ᱠᱮᱜᱼᱟᱞᱤᱧ᱾ ᱦᱳᱭ, ᱧᱟᱢ ᱠᱮᱜᱼᱟᱞᱤᱧ᱾ ᱟᱹᱞᱤᱧ ᱢᱟ ᱵᱷᱟᱹᱵᱤ ᱞᱮᱜᱼᱟ ᱞᱤᱧ ᱵᱟᱹᱞᱤᱧ ᱧᱟᱢᱟᱞᱤᱧ᱾ ᱠᱤᱱᱛᱩ ᱢᱟᱲᱟᱝ ᱟᱜ ᱫᱚ ᱠᱟᱴ ᱨᱮᱱᱟᱜ ᱛᱟᱦᱮᱸ ᱞᱮᱱᱟ ᱥᱮ? ᱠᱟᱴ ᱨᱮᱱᱟᱜ ᱫᱚ ᱵᱟᱝ᱾ ᱛᱟᱦᱞᱮ ᱚᱱᱟ ᱯᱷᱟᱭᱵᱟᱨ ᱛᱟᱦᱮᱸ ᱞᱮᱱᱟ᱾ ᱦᱮᱸ᱾ ᱴᱷᱤᱠ ᱜᱮᱭᱟ, ᱪᱟᱹᱞᱩ ᱠᱷᱟᱱ ᱜᱮ ᱦᱩᱭᱱᱟ᱾ ᱦᱮᱸ, ᱦᱩᱭ ᱟᱠᱟᱱᱟ᱾ ᱪᱚᱞᱚ, ᱟᱥᱚ᱾ ᱱᱚᱣᱟ ᱫᱚ ᱪᱟᱵᱟᱭᱮᱱ ᱛᱟᱹᱞᱤᱧᱟ᱾ ᱱᱤᱛᱚᱜ ᱟᱨ ᱪᱮᱫ ᱛᱟᱦᱮᱸ ᱞᱮᱱᱟ? ᱨᱤᱞᱟᱭᱮᱱᱥ ᱛᱮ ᱵᱚᱞᱚᱱᱟᱞᱟᱝ ᱵᱟᱝ? ᱦᱳᱭ, ᱨᱤᱞᱟᱭᱮᱱᱥ ᱛᱮ ᱵᱚᱞᱚᱱᱟᱞᱟᱝ᱾ ᱟᱨ ᱪᱮᱫ ᱪᱮᱫ ᱠᱤᱨᱤᱧ ᱨᱮᱱᱟᱜ ᱢᱮᱱᱟᱜᱼᱟ, ᱥᱚᱵᱽᱡᱤ ᱠᱚ ᱧᱮᱞ ᱦᱩᱭᱩᱜᱼᱟ᱾ ᱚᱲᱟᱜ ᱛᱮ᱾ ᱧᱮᱞ ᱦᱩᱭᱩᱜᱼᱟ ᱢᱟᱱᱮ ᱚᱠᱟ ᱦᱤᱲᱤᱧ ᱠᱮᱜᱼᱟᱢ? ᱢᱟᱱᱮ ᱦᱤᱲᱤᱧ ᱟᱠᱟᱫᱟᱹᱧ, ᱫᱚᱠᱟᱱ ᱪᱟᱞᱟᱣ ᱞᱮᱠᱷᱟᱱ ᱜᱮ ᱧᱮᱞ ᱧᱟᱢᱟ᱾ ᱟᱪᱪᱷᱟ, ᱪᱚᱞᱚ᱾ ᱦᱟᱸᱰᱮ ᱧᱮᱞᱚᱜ ᱠᱟᱱᱟ ᱫᱚᱠᱟᱱ, ᱦᱟᱱᱟ ᱫᱚᱠᱟᱱ ᱫᱚ ᱥᱚᱵ ᱥᱚᱢᱚᱭ ᱵᱷᱤᱲ ᱫᱚ ᱛᱟᱦᱮᱱ ᱜᱮᱭᱟ᱾ କ'ଣ ଭାଇ, 2 ଦିନ ହେଲା ଖୋଲୁନାହାନ୍ତି? ଏବେ ଖୋଲିବେ ତ? ଦିଟା ଦେଇ ଦିଅନ୍ତୁ, ଦିଟା, ଦିଟା, ଦିଟା। ଆଉ ନ ଖୋଲିଲା ଆମର ଏଠି ବଡ଼ ଘାଣ୍ଟି ହେଇଯାଉଛୁ ନା। ᱱᱚᱣᱟ ᱪᱮᱫ ᱠᱟᱱᱟ? ᱱᱚᱣᱟ ᱫᱚ ᱪᱮᱫ ᱞᱮᱠᱟ? ᱦᱟᱛᱟᱣ ᱱᱚᱣᱟ? ᱡᱚᱢ᱾ ᱛᱤᱥ ᱦᱚᱸ ᱵᱟᱝ ᱡᱚᱢ ᱟᱠᱟᱫᱟᱹᱧ᱾ ᱮᱠᱥᱯᱮᱨᱤᱢᱮᱱᱴ᱾ ᱪᱮᱫᱠᱟ ᱡᱚᱢ ᱜᱮᱭᱟ ᱵᱟᱰᱟᱭ ᱜᱮᱭᱟ? ᱚᱱᱟ ᱵᱟᱰᱟᱭ ᱜᱮ᱾ ᱛᱤᱱᱟᱹᱜ ᱦᱩᱭᱩᱜ ᱠᱟᱱᱟ ᱧᱮᱞ ᱞᱮᱜᱮ ᱵᱚᱱ᱾ ᱪᱮᱫ ᱠᱚᱪᱚᱝ ᱯᱟᱸᱡᱟᱭᱮᱫᱼᱟᱭ᱾ ᱜᱳᱞᱢᱚᱨᱤᱪ ᱯᱟᱸᱡᱟᱧ, ᱜᱳᱞᱢᱚᱨᱤᱪ᱾ ᱤᱝᱞᱤᱥ ᱛᱮ ᱪᱮᱫ ᱞᱟᱹᱭ ᱜᱮᱭᱟ ᱠᱚ? Black paper. Black paper. ᱛᱟᱭ ᱛᱚ ᱱᱟᱠᱤ ᱩᱞᱴᱟᱹ ᱯᱟᱞᱴᱟ? ᱱᱟ, ᱤᱝᱞᱤᱥ ᱵᱟᱝ, ᱦᱤᱲᱤᱧ ᱠᱮᱜᱼᱟᱹᱧ᱾ ᱨᱟᱣᱩᱱᱰ ᱪᱤᱞᱤ, ᱜᱳᱞ ᱢᱚᱨᱤᱪ᱾ না, না, ব্ল্যাক পেপার ᱜᱮ ᱞᱟᱹᱭ ᱠᱟᱱᱟ, ᱵᱞᱮᱠ ᱯᱮᱯᱟᱨ᱾ ᱟᱪᱪᱷᱟ, ᱱᱚᱣᱟᱴᱟᱜ ᱜᱩᱸᱰᱤ ᱵᱟᱞᱟ ᱯᱟᱱᱛᱮ ᱤᱧ ᱫᱚ᱾ ᱦᱮᱸ᱾ ᱞᱟᱛᱟᱨ ᱠᱤᱨᱤᱧ ᱠᱮᱜᱼᱟᱭ᱾ ᱦᱮᱸ? ᱮ, ᱚᱱᱟ ᱠᱚᱫᱚ ᱡᱟᱹᱥᱛᱤ ᱨᱮᱴᱟ, ᱚᱱᱟ ᱠᱚᱫᱚ ᱵᱟᱠᱚ ᱡᱚᱢᱟ ᱠᱚ᱾ ᱟᱫᱚ ᱵᱮᱥ ᱵᱮᱥ ᱡᱤᱱᱤᱥ ᱡᱩᱫᱤ ᱵᱟᱝ ᱡᱚᱢ ᱦᱚᱪᱚᱧᱟ, ᱛᱟᱦᱞᱮ ᱢᱟᱱᱮ ᱚᱱᱠᱟ ᱯᱷᱩᱞᱟᱹᱜ ᱟᱹᱧ ᱥᱮ? ᱦᱮᱸ? ᱱᱚᱣᱟ ᱡᱚᱢ ᱞᱮᱠᱷᱟᱱ ᱢᱚᱴᱟᱜ ᱜᱮᱭᱟ ᱠᱚ, ᱵᱟᱲᱟᱭ ᱜᱮᱭᱟᱢ ᱛᱚ? ᱵᱟᱝᱟ, ᱱᱚᱣᱟ ᱡᱚᱢ ᱞᱮᱠᱷᱟᱱ ᱵᱟᱝᱟ, ᱵᱟᱝᱟ, ᱱᱚᱣᱟ ᱫᱚ ᱦᱚᱲᱢᱚ ᱞᱟᱹᱜᱤᱫ ᱟᱹᱰᱤ ᱵᱷᱟᱹᱜᱤ ᱜᱮᱭᱟ᱾ ᱯᱩᱭᱥᱟᱹ ᱫᱚ ᱚᱱᱠᱟ ᱫᱚ ᱵᱟᱝᱟ, ᱮᱠᱪᱩᱭᱮᱞᱤ ᱟᱵᱚᱣᱟᱜ ᱞᱟᱭᱤᱯᱷ ᱥᱴᱟᱭᱤᱞ ᱨᱮ ᱵᱟᱵᱚᱱ ᱢᱮᱥᱟ ᱜᱮᱭᱟ ᱠᱷᱟᱹᱛᱤᱨ ᱛᱮ ᱞᱟᱹᱭ ᱜᱮᱭᱟ ᱠᱚ᱾ ᱪᱚᱯ, ᱵᱚᱲᱟ ᱥᱮ ᱦᱳᱭ᱾ ᱚᱱᱟ ᱠᱚ ᱡᱚᱢ ᱡᱚᱢ ᱛᱮ ᱯᱷᱩᱞᱟᱹᱜ ᱠᱟᱱᱟ᱾ ᱮᱠᱪᱩᱭᱮᱞᱤ ᱱᱚᱣᱟ ᱠᱚᱫᱚ ᱟᱹᱰᱤ ᱵᱷᱟᱹᱜᱤ ᱜᱮᱭᱟ᱾ ᱠᱤᱨᱤᱧᱟᱹᱧ ᱢᱮ᱾ ᱟᱫᱚ ᱥᱟᱵ ᱢᱮ, ᱟᱫᱚ ᱥᱟᱵ᱾ 790 ᱴᱟᱠᱟ᱾ ᱛᱟᱦᱮᱸ ᱫᱚ ᱵᱟᱝ᱾ ᱦᱮᱸ, ᱧᱮᱞ ᱢᱮ᱾ ᱵᱟᱝᱟ, ᱵᱟᱝ, ᱠᱤᱨᱤᱧ ᱟᱞᱟᱝ, ᱠᱤᱨᱤᱧ ᱟᱞᱟᱝ᱾ ᱱᱚᱣᱟ ᱟᱞᱟᱝᱟᱜ ᱞᱟᱭᱤᱯᱷ ᱥᱴᱟᱭᱤᱞ ᱨᱮ ᱢᱮᱥᱟ ᱦᱩᱭᱩᱜ ᱛᱟᱞᱟᱝᱟ ᱵᱟᱹᱭ ᱵᱟᱹᱭ ᱛᱮ᱾ ᱟᱨ ᱯᱚᱠᱚᱲᱟ ᱢᱚᱠᱚᱲᱟ ᱦᱚᱵᱮ ᱱᱟ? ᱵᱟᱝᱟ᱾ ᱱᱚᱰᱮᱱᱟᱜ ᱧᱮᱞ ᱞᱮᱜᱤᱧ ᱛᱤᱱᱟᱹᱜ, ᱱᱚᱰᱮᱱᱟᱜ ᱯᱟᱪᱮᱫ ᱠᱚᱢ ᱜᱮ ᱛᱟᱦᱮᱸ ᱫᱟᱲᱮᱭᱟᱜᱼᱟ᱾ ᱠᱤᱨᱤᱧ ᱠᱮᱫ ᱜᱮᱭᱟᱭ᱾ ᱦᱚᱸ, ᱠᱤᱨᱤᱧ ᱢᱮ, ᱠᱤᱨᱤᱧ ᱢᱮ᱾ ᱱᱚᱜᱼᱚ ᱱᱟ ᱠᱤᱨᱤᱧ ᱢᱮ, ᱨᱤᱞᱟᱭᱮᱱᱥ ᱨᱮᱱᱟᱜ, ᱞᱟᱭᱤᱯᱷ ᱜᱩᱰ ᱨᱮᱱᱟᱜ᱾ 200 ᱜᱨᱟᱢ ᱛᱮ 235 ᱴᱟᱠᱟ᱾ ᱚᱱᱟ ᱛᱤᱱᱟᱹᱜ? 260᱾ ᱚᱱᱟ ᱛᱤᱱᱟᱹᱜ ᱜᱨᱟᱢ ᱛᱮ? 200 ᱜᱨᱟᱢ᱾ ᱵᱟᱨᱭᱟ ᱜᱮ ᱞᱟᱭᱤᱯᱷ ᱜᱩᱰ᱾ ᱵᱟᱨᱭᱟ ᱜᱮ ᱥᱮᱢ 200, 200᱾ ᱚᱱᱟ ᱫᱚ? ᱚᱱᱟ ᱫᱚ 235᱾ ᱚᱱᱟ ᱛᱟᱦᱮᱱ᱾ ᱱᱚᱣᱟ? ᱦᱳᱭ᱾ कुछ तो दाल में कुछ काला है᱾ ᱳ, ᱱᱚᱣᱟ ᱫᱚ ᱟᱹᱞᱤᱧᱟᱜ ᱥᱚᱯᱤᱝ ᱜᱮ ᱵᱟᱝ ᱪᱟᱵᱟᱜ ᱠᱟᱱᱟ᱾ ᱱᱚᱣᱟ ᱠᱚ ᱥᱳᱱᱟ ᱞᱟᱹᱭ ᱜᱮ ᱤᱫᱤ ᱜᱤᱧ, ᱪᱚᱸᱫᱟ ᱠᱟᱛᱮ ᱮᱢ ᱞᱮᱠᱷᱟᱱ ᱫᱚ ᱵᱟᱭ ᱡᱚᱢ ᱠᱮᱭᱟ᱾ ᱞᱟᱹᱭ ᱜᱮ ᱵᱮᱥ ᱵᱟᱝ ᱵᱩᱡᱷᱟᱹᱜ ᱠᱟᱱᱟ᱾ ᱟᱨ ᱱᱤᱛᱚᱜ ᱱᱚᱰᱮ ᱞᱟᱹᱭᱮᱜᱼᱟᱭ, ᱱᱚᱰᱮ ᱦᱟᱛᱟᱣ ᱢᱮ, ᱦᱟᱛᱟᱣ ᱢᱮ᱾ ᱟᱨ ᱱᱚᱣᱟ ᱡᱮ ᱤᱫᱤ ᱢᱮᱛᱟ ᱞᱮᱫ ᱢᱮᱭᱟ? ᱟᱨ ᱱᱚᱣᱟ ᱪᱟᱣᱞᱮ ᱚᱲᱟᱜ ᱨᱮ ᱢᱮᱱᱟᱜ ᱜᱮᱭᱟ ᱠᱷᱤᱨᱤ ᱞᱟᱹᱜᱤᱫ, ᱠᱤᱱᱛᱩ ᱩᱱᱤ ᱢᱤᱥᱴᱷᱟ ᱵᱟᱭ ᱡᱚᱢ ᱜᱮᱭᱟ᱾ ᱛᱚ ᱵᱤᱱᱟ ᱢᱤᱴᱷᱟ ᱛᱮ ᱠᱷᱤᱨᱤ ᱫᱚ ᱪᱤᱠᱟᱹᱛᱮ ᱵᱮᱱᱟᱜᱼᱟ? ᱵᱟᱝ, ᱵᱟᱝ, ᱞᱟᱡ ᱠᱚ ᱠᱚᱢ ᱦᱩᱭᱩᱜ ᱛᱤᱧᱟ ᱥᱮ᱾ ᱪᱚᱞᱚ ᱪᱮᱛᱟᱱ ᱪᱚᱞᱚ, ᱱᱤᱛᱚᱜ ᱜᱮ ᱪᱟᱞᱟᱜ ᱠᱟᱱ ᱛᱟᱦᱮᱱᱟᱢ, ᱦᱮᱸ? ᱦᱟᱯᱮ, ᱞᱟᱭᱤᱱ ᱢᱮᱱᱟᱜ ᱜᱮᱭᱟ ᱟᱹᱰᱤ ᱜᱟᱱ᱾ ᱪᱚᱞᱚ, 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 ᱜᱚᱦᱚᱲ ᱢᱮ, ᱜᱚᱦᱚᱲ ᱢᱮ᱾ ᱭᱟ, ᱜᱚᱦᱚᱲ ᱢᱮ᱾ ᱫᱟᱹᱲ ᱠᱮᱜᱼᱟᱭ᱾ ᱦᱟᱱᱟ ᱫᱷᱟᱨᱮ ᱛᱟᱦᱮᱸ ᱠᱚ, ᱦᱟᱱᱟ ᱫᱷᱟᱨᱮ, ᱦᱟᱱᱟ ᱫᱷᱟᱨᱮ᱾ ᱟᱹᱞᱤᱧ ᱱᱚᱜᱼᱚ ᱱᱟ, ᱱᱚᱜᱼᱠᱟᱱᱟᱜ ᱠᱚᱨᱟᱣ, ᱱᱚᱜᱼᱚ ᱱᱟ, ᱮᱠᱪᱩᱭᱮᱞᱤ ᱱᱚᱜᱼᱚ ᱱᱟ ᱡᱤᱱᱤᱥ ᱛᱟᱦᱮᱸ ᱞᱮᱱᱟ᱾ ᱱᱚᱜᱼᱚ ᱱᱟ ᱡᱤᱱᱤᱥ ᱜᱮ ᱟᱫ ᱦᱚᱪᱚ ᱠᱟᱜᱼᱟ ᱞᱤᱧ᱾ ᱟᱨ ᱱᱩᱭ ᱜᱮ ᱟᱫ ᱟᱠᱟᱫ, ᱱᱩᱜᱼᱩ ᱱᱩᱭ, ᱱᱩᱜᱼᱩ ᱱᱩᱭ ᱠᱨᱤᱢᱤᱱᱟᱞ᱾ ᱚᱱᱟᱜᱮ ᱯᱟᱸᱡᱟᱭᱮᱫ ᱛᱟᱦᱮᱱᱟᱞᱤᱧ, ᱟᱫᱚ ᱱᱤᱛᱚᱜ ᱮᱰᱡᱟᱥᱴᱢᱮᱱᱴ ᱪᱟᱹᱞᱩ ᱠᱮᱜᱼᱟ ᱞᱤᱧ ᱟᱨ᱾ ᱥᱯᱮᱥᱟᱞᱤ ᱤᱧ ᱡᱟ ᱠᱤᱪᱷᱩ ᱫᱚᱦᱚᱭᱟᱹᱧ ᱱᱚᱣᱟ ᱠᱚᱨᱮ ᱫᱚᱦᱚ ᱞᱮᱠᱷᱟᱱ ᱱᱚᱣᱟ ᱠᱟᱹᱴᱤᱡ ᱥᱴᱨᱚᱝ ᱜᱮᱭᱟ᱾ ᱛᱚ ᱤᱫᱤ ᱢᱮ᱾ ᱦᱮᱸ? ᱤᱫᱤ ᱢᱮ᱾ ᱟᱨ ᱫᱟᱢ ᱦᱚᱸ ᱫᱟᱢ ᱜᱮᱭᱟ ᱱᱚᱣᱟ ᱠᱚᱫᱚ᱾ ᱛᱤᱱᱟᱹᱜ ᱜᱮᱭᱟ? ᱛᱤᱱᱟᱹᱜ? 165᱾ ᱟᱪᱪᱷᱟ, ᱤᱫᱤ ᱠᱟᱜ ᱢᱮ᱾ ᱦᱟᱯᱮ ᱱᱤᱛᱚᱜ ᱫᱚ ᱵᱟᱝ ᱤᱫᱤ᱾ ᱭᱟ, ᱢᱤᱫᱴᱮᱱ ᱢᱤᱫᱴᱮᱱ ᱠᱟᱛᱮ ᱤᱫᱤ ᱢᱮ, ᱚᱱᱠᱟ ᱢᱤᱫ ᱫᱤᱱ ᱨᱮ ᱤᱫᱤᱭᱟᱢ 2000 ᱵᱤᱞ ᱦᱚᱪᱚᱭᱟᱢ᱾ ᱥᱳᱱᱟ ᱵᱩᱫᱽᱫᱷᱤ ᱡᱮ ᱢᱤᱫᱴᱮᱱ ᱢᱤᱫᱴᱮᱱ ᱠᱟᱛᱮ ᱯᱨᱚᱛᱮᱠ ᱪᱟᱸᱫᱳ ᱨᱮ ᱤᱫᱤ᱾ ᱦᱳᱭ, ᱵᱟᱨᱭᱟ ᱤᱫᱤ ᱢᱮ, ᱥᱟᱵ ᱢᱮ᱾ ᱱᱚᱜᱼᱚ ᱱᱟ ᱧᱮᱞ ᱢᱮᱥᱮ, ᱮᱠᱪᱩᱭᱮᱞᱤ ᱱᱚᱜᱼᱚ ᱱᱟ ᱯᱟᱸᱡᱟ ᱧᱟᱢ ᱟᱠᱟᱫᱟᱹᱧ, ᱡᱮᱴᱟ ᱤᱧ ᱞᱟᱹᱭᱮᱫ ᱛᱟᱦᱮᱱᱤᱧ᱾ ᱢᱟᱱᱮ ᱱᱩᱭᱟᱜ ᱟᱹᱰᱤ ᱜᱟᱱ ᱯᱨᱚᱵᱞᱮᱢ ᱛᱟᱭ, ᱥᱴᱤᱞ ᱨᱮ ᱵᱟᱭ ᱡᱚᱢᱟ, ᱥᱴᱤᱞ ᱨᱮ ᱪᱟᱢᱚᱪ ᱛᱮ ᱡᱚᱢ ᱞᱮᱠᱷᱟᱱ ᱥᱟᱣᱩᱱᱰᱚᱜ ᱜᱮᱭᱟ᱾ ᱛᱚ ᱞᱟᱹᱭᱮᱫᱼᱟ ᱱᱚᱣᱟ ᱠᱚᱨᱮ ᱩᱱᱤ ᱢᱮᱜᱤ ᱠᱚ ᱡᱚᱢᱟ᱾ ᱩᱱᱟᱹᱜ ᱥᱮᱬᱟ ᱨᱮ ᱢᱮᱜᱤ ᱡᱚᱢᱟᱢ ᱟᱢ? ᱢᱟᱱᱮ ᱠᱷᱟᱹᱡᱟᱹᱲᱤ ᱠᱚ ᱡᱚᱢᱟ ᱱᱚᱣᱟ ᱨᱮ᱾ ᱢᱟᱛᱨᱚ ᱱᱩᱱᱴᱩᱠᱩ ᱡᱤᱱᱤᱥ ᱜᱮ ᱦᱩᱭ ᱠᱟᱱᱟ᱾ ᱮᱠᱪᱩᱭᱮᱞᱤ ᱫᱚᱨᱠᱟᱨᱤ ᱡᱤᱱᱤᱥ ᱛᱟᱦᱮᱸ ᱞᱮᱱᱟ ᱵᱚᱞᱮ ᱦᱮᱡ ᱞᱮᱱᱟᱞᱤᱧ, ᱵᱟᱝᱠᱷᱟᱱ ᱧᱮᱞ ᱟᱠᱟᱫ ᱯᱮ ᱞᱟᱦᱟ ᱦᱤᱞᱳᱜ ᱢᱟ ᱡᱷᱚᱛᱚ ᱤᱫᱤ ᱠᱟᱜ ᱞᱤᱧ᱾ ᱱᱤᱛᱚᱜ ᱫᱚ ᱟᱡᱟᱜ ᱯᱷᱮᱵᱟᱨᱟᱭᱤᱴ ᱮᱨᱤᱭᱟ ᱛᱮ ᱦᱮᱡ ᱟᱠᱟᱱᱟᱭ᱾ ᱱᱚᱣᱟ ᱫᱚ ᱰᱟᱭᱨᱤ ᱯᱨᱚᱰᱟᱠᱴᱥ ᱮᱨᱤᱭᱟ᱾ ᱱᱟᱰᱮ ᱱᱟᱛᱮ ᱨᱮ ᱟᱡᱟᱜ ᱠᱩᱥᱤ ᱮᱨᱤᱭᱟ ᱛᱮ ᱦᱮᱡ ᱟᱠᱟᱱᱟᱭ᱾ ᱤᱧ ᱫᱚ ᱢᱤᱴᱷᱟ ᱣᱟᱞᱟ᱾ ᱢᱟᱱᱮ ᱵᱟᱨ ᱡᱮᱠᱷᱟ ᱠᱚᱱᱯᱷᱤᱭᱩᱡᱽ ᱟᱠᱟᱱᱟᱞᱤᱧ᱾ ᱢᱤᱫ ᱡᱮᱠᱷᱟ ᱢᱤᱴᱷᱟ ᱣᱟᱞᱟ ᱤᱫᱤ ᱠᱟᱜ, ᱚᱱᱟ ᱴᱟᱭᱤᱢ ᱨᱮᱫᱚ ᱠᱷᱟᱴᱴᱟ ᱧᱩᱨ ᱟᱠᱟᱱᱟ, ᱟᱨ ᱢᱤᱫ ᱡᱮᱠᱷᱟ ᱠᱷᱟᱴᱴᱟ ᱤᱫᱤ ᱠᱟᱜ, ᱧᱮᱞ ᱠᱚ᱾ ᱢᱤᱫᱴᱤᱡ ᱵᱟᱸᱫᱷᱟ ᱠᱚᱵᱤᱱ ᱧᱮᱞ ᱫᱟᱲᱮᱭᱟᱜ ᱠᱟᱱᱟ ᱯᱮ ᱛᱚ, ᱟᱞᱜᱟ ᱠᱚᱞᱚᱨ ᱨᱮ, ᱦᱮᱸ, ᱠᱮᱯᱥᱤᱠᱟᱢ, ᱵᱟᱵᱟ, ᱟᱨᱟᱜ ᱠᱚᱞᱚᱨ ᱨᱮ᱾ ᱱᱚᱰᱮ ᱟᱯᱮ ᱵᱷᱮᱨᱟᱭᱴᱤ ᱧᱟᱢᱟ ᱯᱮ᱾ ᱱᱚᱜᱼᱚ ᱱᱟ ᱰᱨᱟᱜᱚᱱ ᱠᱤᱨᱤᱧ ᱟᱹᱜᱩ ᱟᱠᱟᱫ ᱞᱤᱧ ᱛᱮᱦᱮᱧ ᱵᱟᱦᱨᱮ ᱠᱷᱚᱱ ᱜᱮ, 89᱾ ᱟᱨ ᱦᱟᱸᱰᱮ 250᱾ ᱛᱷᱚᱠᱟ ᱜᱮ ᱤᱫᱤᱭᱟ ᱥᱮ? ᱪᱮᱫᱟᱜ, ᱥᱮᱢ ᱜᱮᱛᱚ᱾ ᱪᱮᱫᱟᱜ? 89 ᱠᱤᱞᱳ ᱛᱚ ᱱᱚᱰᱮ᱾ ᱠᱤᱞᱳ ᱯᱤᱥ ᱦᱤᱥᱟᱹᱵ ᱛᱮ, ᱚᱱᱟ ᱧᱮᱞ ᱢᱮ, EA᱾ ᱚᱦᱚ, ᱟᱪᱪᱷᱟ᱾ ᱠᱮᱡᱤ ᱫᱚ ᱵᱟᱭ ᱚᱞ ᱟᱠᱟᱫᱼᱟ᱾ ᱴᱷᱚᱠᱟᱣ ᱫᱚ᱾ ᱚᱞᱨᱮᱰᱤ ᱢᱤᱫᱴᱮᱱ ᱠᱤᱨᱤᱧ ᱟᱠᱟᱫᱟᱹᱧ, ᱚᱲᱟᱜ ᱪᱟᱞᱟᱣ ᱠᱟᱛᱮ ᱦᱚᱸ ᱡᱚᱢᱟᱞᱤᱧ ᱫᱮᱠᱷᱟᱣ ᱯᱮ᱾ ᱮᱠᱪᱩᱭᱮᱞᱤ ᱱᱚᱣᱟ ᱠᱚ ᱞᱟᱜᱟ ᱵᱟᱝ ᱡᱚᱢ ᱞᱟᱹᱜᱤᱫ ᱥᱮ᱾ ᱡᱚᱢ ᱦᱩᱭᱩᱜ ᱛᱟᱞᱟᱝᱟ᱾ ᱵᱟᱦᱨᱮ ᱢᱟ ᱵᱟᱠᱚ ᱟᱹᱠᱷᱨᱤᱧᱟ ᱠᱚ ᱥᱮ᱾ ᱦᱳᱭ᱾ ᱪᱚᱞᱚ, ᱪᱚᱞᱚ, ᱛᱮᱦᱮᱧ ᱤᱱᱟᱹ ᱜᱮ ᱰᱮᱨᱤ ᱟᱨ ᱪᱮᱫ ᱱᱟᱞᱟᱝ᱾ ᱠᱟᱱᱟ ᱵᱟᱰᱟᱭᱟᱢ? ᱵᱟᱝᱟ᱾ ᱥᱠᱣᱟᱥ᱾ ᱥᱠᱣᱟᱥ᱾ ᱱᱮᱯᱟᱞ ᱨᱮ ᱧᱟᱢᱚᱜ ᱜᱮᱭᱟ᱾ 170, 189᱾ ᱛᱮᱦᱮᱧ ᱫᱚ ᱯᱷᱟᱸᱠᱟ᱾ ᱚᱱᱟ ᱵᱮᱜᱽ ᱟᱹᱜᱩ ᱠᱟᱫᱟ? ᱚᱲᱟᱜ ᱨᱮ ᱥᱮᱴᱮᱨ ᱦᱩᱭᱱᱟᱞᱤᱧ ᱵᱟᱱᱟ ᱦᱚᱲ ᱜᱮ, ᱟᱨ ᱩᱱᱤ ᱫᱚ ᱦᱮᱡ ᱠᱟᱛᱮ ᱜᱮ ᱯᱩᱨᱟᱹ ᱛᱩᱯᱩ ᱵᱚᱞᱚ ᱟᱠᱟᱱᱟᱭ ᱯᱷᱨᱮᱥ ᱞᱟᱹᱜᱤᱫ, ᱟᱨ ᱤᱧ ᱫᱚ ᱱᱚᱰᱮ ᱢᱮᱱᱟᱹᱧ᱾ ᱟᱨ ᱱᱚᱣᱟ ᱠᱚ ᱱᱚᱰᱮ ᱤᱧ ᱡᱟᱣᱨᱟ ᱠᱟᱹᱧ, ᱱᱚᱣᱟ ᱠᱚ ᱡᱚᱛᱚ ᱥᱟᱯᱷᱟ ᱦᱩᱭᱩᱜ ᱛᱤᱧᱟᱹ, ᱤᱧᱟᱹᱜ ᱢᱟ ᱟᱹᱰᱤ ᱜᱟᱱ ᱠᱟᱹᱢᱤ ᱠᱚ ᱢᱮᱱᱟᱜ ᱜᱮᱭᱟ᱾ ᱩᱱᱤ ᱟᱨ ᱪᱮᱫ ᱠᱟᱹᱢᱤ, ᱩᱱᱤᱭᱟᱜ ᱢᱟ ᱪᱮᱫ ᱦᱚᱸ ᱚᱱᱠᱟ ᱠᱟᱹᱢᱤ ᱵᱟᱹᱱᱩᱜᱼᱟ᱾ ᱱᱤᱛᱚᱜ ᱡᱚᱢ ᱵᱟᱲᱟ ᱠᱟᱛᱮ ᱡᱟᱹᱯᱤᱫᱟᱭ ᱱᱟᱦᱟᱜ, ᱠᱟᱨᱚᱱ ᱛᱟᱨᱟᱥᱤᱧ ᱵᱮᱲᱟ ᱚᱯᱷᱤᱥ ᱠᱚ ᱢᱮᱱᱟᱜᱼᱟ᱾ ᱪᱮᱫ ᱪᱮᱫ ᱠᱟᱹᱢᱤᱭᱟ ᱚᱱᱟ ᱠᱚ ᱠᱚᱨᱟᱣ ᱠᱟᱛᱮ ᱛᱟᱨᱯᱚᱨ ᱛᱩᱯᱩ ᱞᱟᱹᱜᱤᱫ, ᱛᱟᱨᱯᱚᱨᱮ ᱡᱚᱢᱟᱜ ᱵᱮᱵᱚᱥᱛᱷᱟ ᱠᱚᱨᱟᱣ ᱦᱩᱭᱩᱜᱼᱟ᱾ ᱛᱚ ᱪᱚᱞᱚ, ᱡᱚᱠᱷᱚᱱ ᱟᱵᱟᱨ ᱥᱳᱱᱟ ᱩᱰᱩᱠᱚᱜᱼᱟᱭ ᱱᱟᱦᱟᱜ ᱛᱩᱯᱩ ᱠᱷᱚᱱ, ᱟᱨ ᱪᱮᱫ ᱪᱮᱫ ᱠᱚᱨᱟᱭᱟᱞᱤᱧ ᱛᱟᱨᱯᱚᱨ ᱫᱮᱠᱷᱟᱭ ᱯᱮᱭᱟᱹᱧ ᱱᱟᱦᱟᱜ᱾ ᱛᱚ ᱛᱮᱦᱮᱧ ᱢᱟ ᱚᱲᱟᱜ ᱨᱮ ᱦᱮᱡ ᱠᱟᱛᱮ ᱟᱨ ᱚᱲᱟᱜ ᱨᱮ ᱪᱚᱸᱫᱟ ᱵᱟᱥᱟᱝ ᱵᱟᱝ ᱦᱩᱭ ᱞᱮᱱᱟ᱾ ᱱᱤᱛᱚᱜ ᱠᱟᱹᱴᱤᱡ ᱪᱩᱞᱩᱝ ᱪᱟᱞᱟᱣ ᱞᱮᱱ ᱛᱟᱦᱮᱱᱟᱞᱤᱧ ᱵᱟᱦᱟᱨ ᱥᱮᱱ ᱡᱚᱢ, ᱚᱱᱟ ᱢᱟ ᱵᱩᱡᱷᱟᱹᱣ ᱧᱟᱢ ᱟᱯᱮ ᱱᱟᱦᱟᱜ᱾ ᱱᱚᱣᱟ ᱵᱷᱤᱰᱤᱭᱳ ᱨᱮ ᱵᱟᱝ ᱮᱰ ᱟᱹᱧ, ᱚᱱᱟ ᱫᱚ ᱱᱮᱠᱥᱴ ᱵᱷᱤᱰᱤᱭᱳ ᱨᱮ ᱦᱤᱡᱩᱜ ᱠᱟᱱᱟ᱾ ᱮᱠᱪᱩᱭᱮᱞᱤ ᱠᱟᱹᱴᱤᱡ ᱪᱩᱞᱩᱝ ᱵᱟᱦᱟᱨ ᱥᱮᱱ ᱡᱚᱢ ᱪᱟᱞᱟᱣ ᱞᱮᱱᱟᱞᱤᱧ ᱩᱱᱤᱭᱟᱜ ᱵᱩᱫᱽᱫᱷᱤ ᱛᱮᱜᱮ᱾ ᱤᱧ ᱫᱚ ᱚᱱᱠᱟ ᱵᱟᱦᱟᱨ ᱥᱮᱱ ᱫᱚ ᱵᱟᱝ ᱡᱚᱢ ᱪᱟᱞᱟᱜ ᱜᱤᱭᱟᱹᱧ ᱥᱚᱦᱚᱡ ᱨᱮᱫᱚ᱾ ᱟᱡ ᱜᱮ ᱞᱟᱹᱭ ᱠᱮᱫᱟ, ᱚᱱᱠᱟ ᱢᱚᱪᱟ ᱫᱚ ᱚᱱᱠᱟ ᱟᱞᱚᱢ ᱠᱚᱨᱟᱭᱟ᱾ ᱟᱡ ᱜᱮ ᱞᱟᱹᱭ ᱠᱮᱫᱟᱭ ᱡᱮ ᱪᱚᱞᱚ ᱠᱟᱹᱴᱤᱡ ᱪᱩᱞᱩᱝ ᱵᱟᱦᱟᱨ ᱥᱮᱱ, ᱛᱮᱦᱮᱧ ᱢᱚᱥᱟᱢ ᱵᱮᱥ ᱜᱮᱭᱟ᱾ ᱛᱚ ᱚᱱᱟ ᱠᱷᱟᱹᱛᱤᱨ ᱛᱮ ᱦᱮᱡ ᱠᱟᱛᱮ ᱞᱚᱜᱚᱱ ᱞᱚᱜᱚᱱ ᱛᱟᱦᱮᱸ ᱞᱮᱱᱟᱹᱧ, ᱠᱤᱱᱛᱩ ᱠᱳᱱᱳ ᱪᱚᱸᱫᱟ ᱵᱟᱥᱟᱝ ᱪᱮᱫ ᱦᱚᱸ ᱵᱟᱝ ᱠᱚᱨᱟᱣ ᱠᱟᱜ ᱟᱹᱧ ᱟᱨ ᱛᱩᱯᱩ ᱠᱟᱛᱮ ᱦᱚᱸ ᱵᱟᱝ ᱪᱟᱞᱟᱣ ᱠᱟᱹᱱᱟᱹᱧ, ᱚᱱᱠᱟ ᱜᱮ ᱦᱮᱡ ᱱᱟᱹᱧ, ᱫᱚᱦᱚ ᱠᱮᱜ ᱟᱹᱧ ᱟᱨ ᱪᱟᱞᱟᱣ ᱮᱱᱟᱹᱧ᱾ ᱟᱨ ᱚᱱᱟ ᱡᱮ ᱫᱮᱠᱷᱟᱣ ᱞᱮᱫ ᱯᱮᱭᱟᱹᱧ ᱱᱚᱣᱟ ᱯᱷᱨᱩᱴ, ᱚᱱᱟ ᱢᱟ ᱠᱤᱨᱤᱧ ᱟᱹᱜᱩ ᱠᱟᱜ ᱞᱤᱧ᱾ ᱛᱚ ᱱᱤᱛᱚᱜ ᱱᱚᱣᱟ ᱜᱮᱫ ᱠᱟᱛᱮ ᱡᱚᱢ ᱦᱩᱭᱩᱜᱼᱟ᱾ ᱩᱱᱤ ᱱᱟᱠᱤ ᱛᱤᱥ ᱦᱚᱸ ᱵᱟᱭ ᱱᱟᱠᱤ ᱧᱮᱞ ᱟᱠᱟᱫ᱾ ᱟᱪᱪᱷᱟ, ᱡᱚᱢ ᱛᱮᱫ ᱵᱟᱝ ᱡᱚᱢ ᱟᱠᱟᱢ, ᱧᱮᱞ ᱫᱚ ᱧᱮᱞ ᱟᱠᱟᱢ, ᱵᱟᱢ ᱧᱮᱞ ᱟᱠᱟᱢ? ᱟᱞᱮ ᱵᱟᱹᱵᱩ ᱨᱮᱸᱜᱮᱡ ᱦᱚᱲ, ᱵᱟᱥᱠᱮ ᱫᱟᱠᱟ, ᱨᱚᱠᱚᱡ ᱜᱚᱸᱜᱷᱟ ᱡᱚᱢ ᱦᱚᱲ᱾ ᱠᱤᱥᱟᱹᱬ ᱠᱤᱥᱟᱹᱬ ᱦᱚᱲᱟᱜ ᱨᱮᱱᱟᱜ ᱡᱤᱱᱤᱥ ᱚᱠᱟᱨᱮ ᱵᱟᱲᱟᱭᱟ? ᱱᱚᱣᱟ ᱠᱚᱫᱚ ᱠᱤᱥᱟᱹᱬ ᱦᱚᱲ ᱠᱚ ᱡᱚᱢ ᱜᱮᱭᱟ ᱠᱚ᱾ ᱜᱮᱫ ᱞᱟᱹᱜᱤᱫ᱾ ᱫᱚᱠᱟᱱ ᱨᱮ ᱡᱚᱢ ᱟᱠᱟᱫᱟᱹᱧ, ᱫᱚᱠᱟᱱ ᱨᱮ ᱜᱮᱫ ᱠᱟᱛᱮ ᱮᱢ ᱞᱮᱭᱟ ᱠᱚ, ᱚᱱᱟ ᱴᱟᱭᱤᱢ ᱨᱮ ᱡᱚᱢ ᱞᱮᱭ᱾ ᱟᱨ ᱟᱢ ᱫᱚ ᱡᱚᱢ ᱟᱠᱟᱫ? ᱢᱟᱱᱮ ᱫᱚᱠᱟᱱ ᱨᱮ ᱡᱚᱢ ᱟᱠᱟᱫᱟᱹᱧ᱾ ᱣᱟᱣ, ᱛᱤᱱᱟᱹᱜ ᱪᱚᱨᱚᱠ ᱧᱮᱞᱚᱜ ᱠᱟᱱᱟ᱾ ᱧᱮᱞ ᱛᱟᱵᱚᱱ ᱯᱮ, ᱯᱩᱨᱟᱹ ᱟᱹᱰᱤ ᱪᱚᱨᱚᱠ ᱧᱮᱞᱚᱜ ᱠᱟᱱᱟ, ᱯᱩᱨᱟᱹ ᱵᱷᱤᱛᱤᱨ ᱴᱟ ᱯᱩᱨᱟᱹ ᱟᱨᱟᱜ ᱜᱮ᱾ ᱟᱨ ᱢᱤᱢᱤᱫᱴᱟᱝ ᱫᱚ ᱯᱩᱨᱟᱹ ᱦᱳᱣᱟᱭᱤᱴ ᱛᱟᱦᱮᱱ ᱜᱮᱭᱟ᱾ ᱟᱨ ᱤᱧ ᱡᱚᱛᱚ ᱥᱚᱢᱵᱷᱚᱵ ᱦᱳᱣᱟᱭᱤᱴ ᱵᱟᱞᱟ ᱜᱮ ᱡᱚᱢ ᱞᱮ ᱤᱧ᱾ ᱯᱩᱸᱰ ᱛᱟᱦᱮᱱ ᱜᱮᱭᱟ᱾ ᱦᱳᱭ, ᱯᱩᱸᱰ ᱯᱩᱸᱰ᱾ ᱦᱚᱭᱛᱚ ᱱᱚᱝᱠᱟ ᱜᱮ ᱜᱮᱫ ᱜᱮᱭᱟ ᱠᱚ, ᱤᱭᱩᱴᱩᱵ ᱠᱚᱨᱮ ᱧᱮᱞ ᱟᱠᱟᱫᱟᱹᱧ᱾ ᱡᱩᱫᱤ ᱵᱟᱢ ᱵᱟᱰᱟᱭᱟ, ᱪᱮᱫᱟᱜ ᱤᱧ ᱯᱷᱩᱴᱟᱹᱱᱤ ᱢᱟᱨᱟ ᱠᱟᱹᱛᱤᱧ ᱠᱟᱱᱟ ᱡᱮ ᱤᱧ ᱫᱚ ᱧᱮᱞ ᱟᱠᱟᱫᱟᱹᱧ ᱥᱮ ᱵᱟᱝᱟ? ᱠᱟᱹᱴᱤᱡ ᱡᱚᱢ ᱠᱟᱛᱮ ᱴᱮᱥᱴ ᱞᱮᱜᱮᱧ, ᱠᱟᱹᱴᱤᱡ ᱪᱩᱞᱩᱝ ᱫᱚᱦᱚᱭ ᱢᱮ᱾ ᱪᱮᱫᱠᱟ? Not bad. Dragon fruit. ତାହେଲେ ଟେଷ୍ଟ ବୁଝ। ତାହେଲେ ଟେଷ୍ଟ ᱵᱩᱡᱷᱟᱹᱜᱼᱟ᱾ ᱵᱟᱠᱷᱟᱱ ᱱᱩᱭ ᱡᱮ ᱡᱚᱢ ᱦᱚᱲ ᱡᱩᱫᱤ ᱢᱟᱱᱮ ᱢᱤᱴᱷᱟ ᱵᱩᱡᱷᱟᱹᱣ ᱠᱮᱭᱟᱭ, ᱥᱤᱵᱤᱞ ᱵᱩᱡᱷᱟᱹᱣ ᱠᱮᱭᱟᱭ, ᱱᱤᱛᱚᱜ ᱛᱮ ᱞᱟᱹᱭ ᱠᱮᱭᱟ, "ᱟᱭᱳ, ᱢᱟ, ᱛᱤᱱᱟᱹᱜ ᱥᱤᱵᱤᱞᱟ᱾" ᱟᱪᱪᱷᱟ, ᱱᱤᱛᱚᱜ ᱟᱢᱟᱜ ᱨᱤᱵᱷᱤᱭᱩ, ᱟᱢ ᱠᱟᱹᱴᱤᱡ ᱡᱚᱢ ᱠᱟᱛᱮ ᱞᱟᱹᱭ ᱢᱮᱥᱮ ᱫᱮᱠᱷᱤ, ᱯᱩᱨᱟᱹᱴᱟ ᱜᱮᱫ ᱞᱮᱜᱤᱧ, ᱦᱮᱸ? ᱥᱮ? ᱦᱮᱸ ᱪᱚᱝ ᱵᱟᱵᱟ᱾ ᱱᱟᱣᱟ ᱱᱟᱣᱟ ᱡᱤᱱᱤᱥ ᱡᱚᱢ ᱦᱚᱪᱚᱭ ᱠᱟᱱᱟᱭ, ᱚᱸᱰᱮ ᱥᱟᱱᱛᱟᱲ ᱫᱚ ᱵᱟᱥᱠᱮ ᱫᱟᱠᱟ ᱜᱮ ᱠᱷᱟᱹᱞᱤ ᱯᱟᱸᱡᱟᱭᱟᱠᱚ᱾ ᱟᱨᱮ, ᱚᱱᱟ ᱨᱮᱜᱮ ᱛᱚ ᱫᱟᱲᱮ ᱢᱮᱱᱟᱜᱼᱟ, ᱫᱟᱲᱮ ᱦᱚᱸ ᱵᱟᱠᱚ ᱫᱟᱲᱮᱭᱟᱜᱼᱟ᱾ ᱪᱚᱞᱚ, ᱠᱟᱹᱴᱤᱡ ᱡᱚᱢ ᱢᱮ᱾ ᱫᱮᱠᱷᱤ ᱛᱚ, ᱟᱜᱮ ᱱᱩᱭᱟᱜ ᱨᱤᱵᱷᱤᱭᱩ ᱦᱟᱛᱟᱣ ᱦᱩᱭᱩᱜᱼᱟ᱾ ᱜᱟᱢᱪᱷᱟ ᱡᱟᱛᱮ ᱵᱟᱭ ᱦᱚᱨᱚᱜ ᱠᱟᱛᱮ ᱦᱟᱯ ᱯᱮᱱᱴ ᱦᱚᱨᱚᱜ ᱦᱚᱪᱚ ᱠᱮᱫᱮᱭ, ᱠᱤᱱᱛᱩ ᱥᱮᱭ ᱜᱟᱢᱪᱷᱟ ᱛᱮᱜᱮ ᱫᱟᱯᱟᱞ ᱠᱮᱜᱼᱟᱭ᱾ ᱟᱪᱪᱷᱟ, ᱪᱚᱞᱚ, ᱚᱱᱟ ᱠᱚ ᱵᱟᱹᱲᱛᱤ ᱵᱟᱝ ᱠᱟᱛᱷᱟ ᱠᱟᱛᱮ ᱟᱜᱮ ᱞᱟᱹᱭ ᱢᱮ, ᱪᱮᱫᱠᱟ ᱵᱩᱡᱷᱟᱹᱜ ᱠᱟᱱᱟ? ᱞᱟᱹᱭ ᱢᱮ, ᱪᱮᱫᱠᱟ ᱵᱩᱡᱷᱟᱹᱜ ᱠᱟᱱᱟ? ᱪᱚᱨᱚᱠ ᱜᱮ ᱵᱩᱡᱷᱟᱹᱜ ᱠᱟᱱᱟ ᱛᱚ? ᱡᱚᱢ ᱢᱮ᱾ 100 ᱴᱟᱠᱟ ᱛᱮ ᱠᱤᱨᱤᱧ ᱟᱠᱟᱫᱟᱹᱧ ᱱᱚᱣᱟ ᱯᱷᱨᱩᱴ᱾ ᱟᱹᱰᱤ ᱪᱚᱨᱚᱠ ᱵᱩᱡᱷᱟᱹᱜ ᱠᱟᱱᱟ ᱥᱮ? ᱚᱱᱟ, ᱱᱚᱜᱼᱚᱭ ᱡᱮ ᱦᱮᱸᱫᱮ ᱦᱮᱸᱫᱮ, ᱚᱱᱟ ᱦᱮᱸᱫᱮ ᱦᱮᱸᱫᱮ ᱪᱮᱫᱠᱟ ᱪᱚᱝ ᱢᱤᱫᱴᱤᱡ ᱯᱷᱞᱮᱵᱟᱨ ᱦᱤᱡᱩᱜ ᱠᱟᱱᱟ᱾ ᱴᱮᱥᱴ ᱵᱟᱹᱪᱩᱜ, ᱱᱚᱨᱢᱟᱞ᱾ ᱛᱚᱨᱵᱩᱡᱽ ᱪᱮᱫ ᱞᱟᱹᱭ ᱜᱮᱭᱟ ᱠᱚ? ᱛᱚᱨᱢᱩᱡᱽ᱾ ᱚᱱᱟ ᱞᱮᱠᱟ, ᱠᱤᱱᱛᱩ ᱛᱚᱨᱵᱩᱡᱽ ᱫᱚ ᱥᱤᱵᱤᱞ ᱜᱮᱭᱟ᱾ ᱱᱮ, ᱟᱢ ᱜᱮ ᱡᱚᱢ ᱛᱟᱞᱟᱝ ᱢᱮ᱾ ᱡᱚᱢ ᱢᱮᱥᱮ ᱠᱟᱹᱴᱤᱡ ᱟᱫᱷᱟ᱾ ᱟᱨᱮ, ᱱᱚᱣᱟ ᱡᱚᱢ ᱞᱮᱠᱷᱟᱱ ᱯᱩᱨᱟᱹ ᱜᱞᱮᱢᱟᱨ ᱵᱟᱲᱦᱟᱜ ᱛᱟᱢᱟ, ᱠᱟᱹᱴᱤᱡ ᱡᱚᱢ ᱢᱮ᱾ ᱦᱳᱭ᱾ ᱦᱮᱸ᱾ ᱢᱟᱲᱟᱝ ᱠᱷᱚᱱ ᱞᱟᱹᱭ ᱠᱮᱭᱟᱢ ᱥᱮ? ᱥᱟᱹᱨᱤ ᱥᱮ ᱮᱲᱮ? ᱥᱟᱹᱨᱤ ᱫᱚ ᱵᱟᱝᱟ, ᱥᱟᱹᱨᱤ, ᱥᱟᱹᱨᱤ᱾ ᱦᱮᱸ, ᱥᱟᱹᱨᱤ ᱫᱚ ᱵᱟᱝᱟ? ᱥᱟᱹᱨᱤ, ᱥᱟᱹᱨᱤ, ᱥᱟᱹᱨᱤ᱾ ᱴᱷᱤᱠ ᱵᱩᱡᱷᱟᱹᱜ ᱠᱟᱱᱟ? ᱮᱢᱚᱱ ᱟᱦᱟᱢᱚᱨᱤ ᱠᱤᱪᱷᱩ ᱠᱷᱟᱨᱟᱯ ᱵᱟᱝ ᱵᱩᱡᱷᱟᱹᱜ ᱠᱟᱱᱟ, ᱮᱢᱚᱱ ᱟᱦᱟᱢᱚᱨᱤ ᱠᱤᱪᱷᱩ ᱵᱮᱥ ᱵᱟᱝ ᱵᱩᱡᱷᱟᱹᱜ ᱠᱟᱱᱟ᱾ ᱵᱟᱦᱟ, ᱠᱚᱸᱭᱤ ᱯᱷᱩᱞᱚ᱾ ᱚ, ᱞᱚᱴᱚᱥ, ᱯᱚᱫᱽᱫᱚ, ᱞᱚᱴᱚᱥ᱾ ᱯᱚᱫᱽᱢᱚ᱾ ᱚᱱᱟ ᱫᱚ ᱩᱯᱟᱹᱞ ᱵᱟᱦᱟ ᱞᱟᱹᱭ ᱜᱮᱭᱟ ᱠᱚ᱾ ᱩᱯᱟᱹᱞ, ᱩᱯᱟᱹᱞ ᱵᱟᱦᱟ ᱨᱮᱱᱟᱜ ᱢᱤᱫᱴᱤᱡ ᱯᱷᱚᱲᱚ ᱦᱩᱭᱩᱜ ᱜᱮᱭᱟ᱾ ᱩᱯᱟᱹᱞ ᱥᱮ ᱯᱚᱨᱟᱱᱤ ᱵᱟᱦᱟ ᱞᱟᱹᱭ ᱜᱮᱭᱟ ᱠᱚ᱾ ᱟᱢ ᱧᱮᱞ ᱟᱠᱟᱫᱟᱢ? ᱩᱯᱟᱹᱞ ᱱᱟ ᱯᱚᱨᱟᱱᱤ ᱵᱟᱦᱟ ᱞᱟᱹᱭ ᱜᱮᱭᱟ ᱠᱚ᱾ ᱟᱪᱪᱷᱟ, ᱯᱚᱨᱟᱭᱱᱤ᱾ ᱪᱷᱤ, ᱪᱷᱤ, ᱛᱷᱩ, ᱛᱷᱩ, ᱧᱩᱛᱩᱢ ᱵᱟᱠᱚ ᱞᱟᱹᱭᱟ ᱠᱚ᱾ ᱚᱱᱟ ᱵᱷᱤᱛᱤᱨ ᱨᱮ ᱛᱟᱦᱮᱱ ᱜᱮᱭᱟ ᱛᱚ ᱢᱤᱫᱴᱟᱝ᱾ ᱚᱱᱟ ᱢᱤᱫᱴᱤᱡ ᱵᱟᱦᱟ ᱴᱟᱭᱤᱯ ᱯᱷᱚᱲᱚ ᱢᱤᱫᱴᱤᱡ ᱛᱟᱦᱮᱱ ᱜᱮᱭᱟ᱾ ᱚᱱᱟ ᱨᱮᱱᱟᱜ ᱠᱷᱤᱫᱤᱨ, ᱚᱱᱟ ᱡᱚ ᱜᱮᱫ ᱞᱮᱠᱷᱟᱱ ᱦᱮᱸᱫᱮ ᱦᱮᱸᱫᱮ ᱱᱚᱝᱠᱟ ᱴᱟᱭᱤᱯ ᱧᱮᱞᱚᱜ ᱜᱮᱭᱟ ᱵᱷᱤᱛᱤᱨ ᱨᱮ, ᱦᱮᱸ? ᱦᱳᱭ᱾ ᱦᱳᱭ᱾ ᱚᱱᱟ ᱟᱹᱰᱤ ᱪᱚᱨᱚᱠ ᱰᱩᱸᱵᱟᱹᱜ ᱠᱟᱛᱮ ᱯᱤᱴᱷᱟᱹ ᱵᱮᱱᱟᱣ ᱜᱮᱭᱟ ᱠᱚ᱾ ᱠᱤᱱᱛᱩ ᱚᱱᱟ ᱰᱩᱸᱵᱟᱹᱜ ᱫᱚ ᱯᱤᱴᱷᱟᱹ ᱟᱹᱰᱤ ᱪᱚᱨᱚᱠ ᱵᱩᱡᱷᱟᱹᱜ ᱜᱮᱭᱟ᱾ ᱠᱤᱱᱛᱩ ᱱᱚᱣᱟ ᱢᱟ ᱠᱤᱱᱛᱩ ᱠᱟᱞᱟᱨᱴᱟ ᱟᱹᱰᱤ ᱪᱚᱨᱚᱠ ᱧᱮᱞᱚᱜ ᱠᱟᱱ ᱛᱟᱦᱮᱸ ᱥᱮ? ᱱᱤᱭᱟᱹ ᱫᱚ ᱟᱢ ᱵᱷᱟᱜᱽ᱾ ᱢᱟᱱᱮ ᱚᱠᱚᱭ ᱡᱩᱫᱤ ᱯᱷᱟᱨᱥᱴ ᱴᱟᱭᱤᱢ ᱴᱨᱟᱭ ᱟᱯᱮ ᱛᱚ ᱴᱨᱟᱭ ᱫᱟᱲᱮᱭᱟᱜ ᱟᱯᱮ ᱤᱧ ᱞᱮᱠᱟ 100 ᱴᱟᱠᱟ ᱠᱷᱚᱨᱪᱟ ᱠᱟᱛᱮ᱾ ᱵᱟᱠᱷᱟᱱ 200 ᱴᱟᱠᱟ ᱛᱤᱥ ᱦᱚᱸ ᱵᱟᱭ ᱡᱚᱢ ᱟᱠᱟᱫ᱾ ᱦᱳᱭ᱾ ᱟᱨ ᱫᱮᱠᱷᱟᱜ ᱠᱟᱱᱟᱭ ᱡᱮ ᱱᱚᱣᱟ ᱰᱮᱞᱤ ᱡᱚᱢ ᱜᱮᱭᱟᱭ᱾ ᱢᱤᱫ ᱡᱟᱭᱜᱟ ᱡᱚᱢ ᱞᱮᱭᱟᱹᱧ, ᱚᱱᱟ ᱯᱷᱨᱩᱴ ᱪᱟᱴ ᱵᱷᱤᱛᱨᱤ ᱨᱮᱜᱮ ᱡᱚᱢ ᱞᱮᱭᱟᱹᱧ, ᱚᱱᱟ ᱢᱤᱫ ᱯᱤᱥ ᱜᱮ ᱢᱟᱱᱮ ᱮᱢ ᱞᱮᱭᱟ ᱠᱚ, ᱚᱱᱟ ᱴᱟᱭᱤᱢ ᱨᱮ ᱢᱤᱴᱷᱟ ᱢᱤᱴᱷᱟ ᱵᱩᱡᱷᱟᱹᱣ ᱞᱮᱭᱟᱹᱧ᱾ ᱯᱷᱨᱩᱴ ᱥᱟᱶᱛᱮ ᱢᱮᱥᱟ ᱛᱟᱦᱮᱸ ᱠᱚᱜᱼᱟ ᱡᱩᱫᱤ ᱵᱟᱝ ᱵᱩᱡᱷᱟᱹᱜᱼᱟ? ᱦᱩᱭ ᱫᱟᱲᱮᱭᱟᱜᱼᱟ᱾ ᱚᱱᱟ ᱟᱹᱰᱤ ᱫᱤᱱ ᱡᱚᱢ ᱠᱮᱫ᱾ ᱚᱱᱟ ᱨᱮ ᱠᱟᱭᱨᱟ ᱛᱟᱦᱮᱸ ᱠᱚᱜᱼᱟ, ᱟᱯᱮᱞ ᱛᱟᱦᱮᱸ ᱠᱚᱜᱼᱟ, ᱛᱟᱨᱯᱚᱨᱮ ᱡᱚᱛᱚ ᱯᱨᱚᱠᱟᱨ ᱛᱟᱦᱮᱸ ᱠᱚᱜᱼᱟ ᱥᱮ, ᱛᱚ ᱚᱱᱟ ᱨᱮᱱᱟᱜ ᱡᱚ ᱨᱟᱥ ᱱᱚᱣᱟ ᱢᱤᱠᱥᱚᱜᱼᱟ ᱥᱮ᱾ ᱦᱳᱭ᱾ ᱛᱚ ᱱᱚᱣᱟ ᱤᱧ ᱢᱟ 100 ᱛᱮ ᱟᱹᱜᱩ ᱠᱮᱜᱼᱤᱧ, ᱠᱤᱱᱛᱩ ᱴᱷᱤᱠ ᱜᱮᱭᱟ, ᱡᱷᱚᱛᱚ ᱡᱤᱱᱤᱥ ᱢᱟ ᱴᱨᱟᱭ ᱠᱟᱛᱮ ᱧᱮᱞ ᱫᱚᱨᱠᱟᱨ᱾ ᱛᱚ ᱚᱱᱟ ᱦᱤᱥᱟᱹᱵ ᱛᱮ ᱴᱷᱤᱠ ᱜᱮᱭᱟ, ᱠᱤᱱᱛᱩ ᱰᱮᱞᱤ 100 ᱴᱟᱠᱟ ᱠᱷᱚᱨᱪᱟ ᱠᱟᱛᱮ ᱱᱚᱣᱟ ᱟᱵᱚ ᱞᱟᱹᱜᱤᱫ ᱫᱚ ᱵᱟᱝᱟ᱾ ᱨᱚᱠᱚᱡ ᱜᱚᱸᱜᱷᱟ ᱨᱮ ᱠᱷᱚᱨᱪᱟᱭ ᱢᱮ᱾ ᱴᱷᱤᱠ ᱥᱮ? ᱦᱮᱸ? ᱟᱯᱮ ᱦᱚᱸ ᱚᱠᱚᱭ ᱠᱚ ᱡᱚᱢ ᱟᱠᱟᱫ ᱯᱮ, ᱞᱟᱹᱭ ᱛᱟᱵᱚᱱ ᱯᱮ, ᱰᱨᱟᱜᱚᱱ ᱯᱷᱨᱩᱴ ᱠᱩᱥᱤᱜ ᱜᱮᱭᱟ ᱯᱮ ᱥᱮ ᱵᱟᱝᱟ? ᱱᱚᱣᱟ ᱨᱮᱱᱟᱜ ᱧᱩᱛᱩᱢ ᱢᱟ ᱰᱨᱟᱜᱚᱱ ᱯᱷᱨᱩᱴ᱾ ᱩᱱᱤ ᱢᱟ ᱵᱟᱭ ᱵᱟᱰᱟᱭ ᱞᱮᱭᱟ, ᱤᱧ ᱜᱮ ᱢᱮᱛᱟ ᱠᱮᱫᱤᱧ ᱱᱚᱣᱟ ᱫᱚ ᱰᱨᱟᱜᱚᱱ ᱯᱷᱨᱩᱴ ᱞᱟᱹᱭ ᱜᱮᱭᱟ ᱠᱚ᱾ ᱟᱨ ᱱᱚᱣᱟ ᱢᱟ ᱵᱟᱦᱨᱮ ᱜᱮ ᱦᱩᱭᱩᱜ ᱜᱮᱭᱟ, ᱱᱚᱰᱮ ᱦᱚᱸ ᱱᱮᱛᱟᱨ ᱫᱤᱱ ᱪᱟᱥ ᱵᱟᱲᱟᱭᱮᱫᱼᱟ ᱠᱚ ᱤᱱᱰᱤᱭᱟ ᱨᱮ᱾ ᱛᱚ ᱪᱚᱞᱚ᱾ ᱵᱟᱝ, ᱱᱚᱣᱟ ᱠᱞᱟᱭᱢᱮᱴ ᱱᱮᱭ ᱠᱤ, ᱢᱟᱱᱮ ᱚᱠᱟᱨᱮ ᱯᱚᱨᱤᱵᱮᱥ ᱛᱟᱦᱮᱸ ᱠᱚᱜᱼᱟ᱾ ᱦᱳᱭ, ᱤᱧ ᱢᱟ ᱢᱚᱴᱟᱢᱩᱴᱤ ᱵᱮᱥ ᱜᱮ ᱵᱩᱡᱷᱟᱹᱣ ᱟᱨ ᱱᱚᱣᱟᱴᱟᱜ ᱢᱤᱴᱷᱟ ᱢᱮᱱᱟᱜ ᱜᱮᱭᱟ᱾ ᱮᱠᱪᱩᱭᱮᱞᱤ ᱱᱟ ᱠᱷᱚᱴᱟ ᱱᱟ ᱢᱤᱴᱷᱟ᱾ ᱱᱟ ᱢᱤᱴᱷᱟ, ᱱᱚᱣᱟ ᱢᱟᱱᱮ ᱮᱠᱴᱟ ᱟᱞᱜᱟ ᱨᱚᱠᱚᱢ ᱴᱮᱥᱴ ᱦᱤᱡᱩᱜ ᱠᱟᱱᱟ᱾ ᱪᱟᱹᱞᱩ ᱜᱮᱭᱟ᱾ ᱞᱟᱭᱤᱯᱷ ᱨᱮ ᱡᱷᱚᱛᱚ ᱮᱠᱥᱯᱤᱨᱤᱭᱮᱱᱥ ᱠᱟᱛᱷᱟ, ᱮᱠᱥᱯᱤᱨᱤᱭᱮᱱᱥ ᱠᱤ ᱤᱱᱟᱝ ᱱᱮᱠᱥᱴ ᱴᱟᱭᱤᱢ ᱫᱚ ᱵᱟᱝ ᱡᱚᱢ᱾ ᱤᱧᱟᱹᱜ ᱤᱪᱪᱷᱟ ᱛᱟᱦᱮᱸ ᱞᱮᱱᱟ ᱢᱤᱫ ᱡᱟᱭᱜᱟ ᱱᱚᱣᱟ ᱯᱷᱨᱩᱴ ᱴᱨᱟᱭ, ᱢᱤᱫᱴᱟᱝ ᱧᱮᱞ ᱧᱟᱢ ᱞᱮᱭᱟᱹᱧ ᱛᱚ ᱟᱹᱜᱩ ᱠᱮᱜᱼᱤᱧ᱾ ᱟᱨ ᱱᱚᱣᱟ ᱦᱚᱸ ᱢᱩᱰ ᱪᱮᱛᱟᱱ ᱨᱮ᱾ ᱟᱨ ᱯᱨᱚᱛᱛᱮᱠ ᱵᱟᱨ ᱪᱟᱞᱟᱜ ᱜᱮ ᱱᱚᱝᱠᱟ ᱜᱮ 100 ᱴᱟᱠᱟ, 200 ᱴᱟᱠᱟ ᱞᱟᱹᱭ ᱜᱮ ᱟᱨ ᱵᱟᱝ ᱟᱹᱜᱩᱭ ᱜᱮ᱾ ᱱᱤᱭᱟᱹ ᱵᱟᱨ ᱢᱩᱰ ᱦᱩᱭᱱᱟ ᱛᱚ ᱟᱹᱜᱩ ᱠᱮᱜᱼᱤᱧ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ᱾ ᱱᱤᱛᱚᱜ ᱨᱮᱥᱴ ᱠᱚ ᱦᱟᱛᱟᱣ ᱦᱩᱭᱩᱜᱼᱟ᱾ ᱟᱨ ᱱᱚᱣᱟ ᱡᱟ ᱣᱮᱫᱟᱨ ᱠᱷᱟᱨᱟᱯ, ᱵᱷᱟᱵᱤ ᱞᱮᱭᱟ ᱞᱤᱧ ᱠᱟᱹᱴᱤᱡ ᱪᱩᱞᱩᱝ ᱵᱟᱦᱟᱨ ᱥᱮᱫ ᱫᱟᱬᱟᱱ᱾ ᱛᱩᱯᱩ ᱦᱚᱸ ᱵᱟᱭ ᱛᱩᱯᱩᱱ ᱠᱟᱱᱟᱭ, ᱩᱢ ᱦᱚᱸ ᱵᱟᱭ ᱩᱢᱩᱜ ᱠᱟᱱᱟᱭ, ᱚᱱᱟ ᱫᱚᱛᱚ ᱜᱮ ᱛᱤᱱᱟᱹᱜ ᱫᱤᱱ ᱡᱮ ᱦᱚᱨᱚᱜᱮᱜᱼᱟᱭ᱾ ᱵᱟᱥ, ᱠᱩᱪ ᱵᱷᱤ, ᱠᱩᱪ ᱵᱷᱤ᱾ ᱤᱧ ᱞᱟᱹᱭ ᱠᱟᱛᱮ ᱜᱮ ᱪᱟᱞᱟᱣ ᱞᱮᱱᱟᱹᱧ᱾ ᱮᱠᱪᱩᱭᱮᱞᱤ, ᱟᱯᱮ ᱧᱮᱞ ᱟᱠᱟᱫ ᱯᱮ, ᱤᱧ ᱥᱮᱛᱟᱜ ᱥᱮᱛᱟᱜ ᱜᱮ ᱛᱩᱯᱩᱱ ᱜᱮ᱾ ᱛᱮᱦᱮᱧ ᱦᱮᱸ? ᱪᱮ, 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 ᱪᱮ? ᱪᱮ, ᱪᱮ, ᱪᱮ? ᱥᱮᱛᱟᱜ ᱥᱮᱛᱟᱜ? ᱛᱮᱦᱮᱧ ᱫᱚ ᱠᱟᱹᱴᱤᱡ ᱪᱩᱞᱩᱝ᱾ ᱚᱠᱚᱭ? ᱢᱟᱱᱮ ᱟᱢᱟᱜ ᱟᱛᱢᱟ ᱛᱩᱯᱩᱱ ᱜᱮᱭᱟ ᱥᱮ ᱟᱢ ᱛᱩᱯᱩᱱ ᱜᱮᱭᱟᱢ? ᱩᱱᱤᱭᱟᱜ ᱠᱟᱛᱷᱟ ᱟᱞᱚᱯᱮ ᱯᱟᱹᱛᱭᱟᱹᱜᱼᱟ᱾ ᱱᱩᱭ ᱥᱟᱞᱟᱜ ᱵᱚᱠ ᱵᱚᱠ ᱞᱮᱠᱷᱟᱱ ᱱᱤᱛᱚᱜ ᱠᱟᱛᱷᱟ ᱵᱟᱝ ᱪᱟᱵᱟᱜᱼᱟ᱾ ᱟᱨ ᱱᱚᱣᱟ ᱵᱷᱤᱰᱤᱭᱳ ᱟᱹᱰᱤ ᱞᱚᱝ ᱤᱫᱤᱜ ᱠᱟᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱠᱮᱫᱟ ᱞᱤᱧ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱥᱟᱶᱛᱮ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱦᱳᱭ᱾ ᱟᱨ ᱱᱩᱭ ᱟᱹᱰᱤ ᱠᱮᱞᱢᱟ ᱫᱮᱠᱷᱟᱣᱮᱫᱼᱟᱭ ᱠᱮᱢᱮᱨᱟ ᱥᱟᱵ ᱠᱟᱛᱮ᱾ ᱡᱚᱢ ᱢᱮᱛᱟ ᱠᱮᱫᱮᱧ ᱵᱟᱭ ᱡᱚᱢ ᱞᱮᱫᱟ᱾ ᱡᱚᱢ ᱢᱮ, ᱟᱹᱰᱤ ᱪᱚᱨᱚᱠ ᱵᱩᱡᱷᱟᱹᱜ ᱠᱟᱱᱟ, ᱡᱚᱢ ᱢᱮ᱾ ᱵᱟᱝ, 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 ᱵᱟᱝ᱾ ᱡᱚᱢ ᱢᱮ ᱥᱮ᱾ ᱵᱟᱝ, ᱵᱟᱝ, ᱵᱟᱝ᱾ ᱤᱧ ᱞᱟᱹᱜᱤᱫ ᱫᱚ ᱦᱩᱭᱮᱱ ᱛᱤᱧᱟ᱾ ᱢᱟᱱᱮ ᱜᱤᱰᱤ ᱦᱚᱸ ᱵᱟᱝ ᱫᱟᱲᱮᱭᱟᱜ ᱠᱟᱹᱱᱟᱹᱧ ᱟᱨ ᱡᱚᱢ ᱦᱚᱸ ᱵᱟᱝ ᱫᱟᱲᱮᱭᱟᱜ ᱠᱟᱹᱱᱟᱹᱧ᱾ ᱱᱚᱣᱟ ᱦᱩᱭᱩᱜ ᱠᱟᱱᱟ ᱠᱟᱛᱷᱟ᱾ 100 ᱴᱟᱠᱟ ᱛᱮ ᱠᱤᱨᱤᱧ ᱟᱠᱟᱫ, ᱜᱤᱰᱤᱭᱟᱹᱧ ᱪᱤᱠᱟᱹᱛᱮ? ᱡᱚᱢ ᱠᱟᱜ ᱞᱮᱜᱤᱧ᱾ ᱛᱚ ᱪᱚᱞᱚ, ᱟᱵᱟᱨ ᱫᱮᱠᱷᱟᱜ ᱟᱵᱚᱱ ᱱᱟ ᱯᱚᱨᱮᱨ ᱵᱷᱤᱰᱤᱭᱳ ᱨᱮ᱾ ᱤᱧ ᱢᱚᱱᱮ ᱥᱟᱱᱛᱤ ᱛᱮ ᱱᱚᱣᱟ ᱡᱚᱢ ᱞᱟᱹᱜᱤᱫ᱾ ᱢᱚᱱᱮ ᱥᱟᱱᱛᱤ ᱠᱟᱛᱮ ᱵᱟᱭ ᱡᱚᱢᱟᱭ, ᱟᱯᱮ ᱥᱟᱞᱟᱜ ᱨᱚᱯᱚᱲ ᱵᱚᱨᱚᱝ ᱪᱟᱯᱟᱫ ᱜᱤᱰᱤᱭᱟ ᱱᱟ᱾